ᱱᱚᱣᱟ ᱨᱮᱭᱟᱜ ᱡᱟᱦᱟᱸ ᱥᱟᱛᱟᱢ, ᱱᱚᱣᱟ ᱫᱚ ᱦᱩᱭᱩᱜ ᱠᱟᱱᱟ Santali Literature Evolution and Contemporary Relevance, ᱢᱮᱱᱫᱚ ᱥᱟᱱᱛᱟᱲᱤ ᱥᱟᱶᱦᱮᱫ ᱨᱮ ᱚᱱᱟ ᱨᱮᱭᱟᱜ ᱞᱮᱛᱟᱲ ᱦᱟᱨᱟᱵᱩᱨᱩ ᱟᱨ ᱩᱱ ᱚᱠᱛᱚ ᱨᱮᱭᱟᱜ ᱞᱟᱹᱠᱛᱤᱭᱟᱱ ᱠᱚ᱾ ᱱᱚᱣᱟ ᱵᱟᱠᱷᱨᱟᱛᱮ ᱯᱳᱭᱞᱳ ᱨᱮᱜᱮᱧ ᱫᱮᱞᱟᱣᱟᱭᱟ ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ᱾ ᱩᱱᱤᱭᱟᱜ ᱥᱟᱛᱟᱢ ᱫᱚ ᱦᱩᱭᱩᱜ ᱠᱟᱱᱟ Historical Roots and Cultural Influences, ᱱᱟᱜᱟᱢᱤᱭᱟᱹ ᱯᱷᱮᱰᱟᱛ ᱟᱨ ᱞᱟᱠᱪᱟᱨ ᱨᱮᱭᱟᱜ ᱚᱨᱥᱚᱝ᱾ ᱱᱚᱣᱟ ᱵᱟᱠᱷᱨᱟᱛᱮ ᱩᱱᱤ ᱡᱟᱜᱮ ᱥᱟᱯᱲᱟᱣ ᱟᱹᱜᱩ ᱟᱠᱟᱫ ᱚᱱᱟ ᱯᱮᱯᱟᱨ ᱜᱮ ᱱᱚᱰᱮ ᱯᱟᱲᱦᱟᱣ ᱟᱸᱡᱚᱢ ᱟᱵᱚᱱᱟ᱾ ᱛᱟᱦᱞᱮ ᱱᱤᱛᱚᱜ ᱫᱚ ᱮᱥᱤᱥᱴᱮᱱᱴ ᱯᱨᱚᱯᱷᱮᱥᱚᱨ ᱱᱟᱨᱟᱭᱚᱱ ᱪᱚᱱᱫᱨᱚ ᱢᱩᱨᱢᱩ, ᱢᱟ ᱮᱱᱠᱷᱟᱱ ᱟᱢ ᱡᱟᱦᱟᱸ ᱯᱮᱯᱟᱨ ᱮᱢ ᱟᱹᱜᱩ ᱟᱠᱟᱫ ᱛᱟᱵᱚᱱᱟ ᱚᱱᱟᱜᱮ ᱱᱚᱰᱮ ᱯᱟᱲᱦᱟᱣ ᱟᱸᱡᱚᱢ ᱟᱵᱚᱱ᱾ ᱟᱵᱚᱱᱟᱜ ᱡᱟᱦᱟᱸ ᱥᱟᱱᱛᱟᱲᱤ ᱥᱟᱶᱦᱮᱫ, ᱚᱱᱟ ᱡᱮ ᱥᱟᱱᱛᱟᱲᱤ ᱥᱟᱶᱦᱮᱫ ᱨᱮᱭᱟᱜ ᱱᱟᱜᱟᱢ ᱨᱮᱭᱟᱜ ᱯᱷᱮᱰᱟᱛ ᱟᱨ ᱞᱟᱠᱪᱟᱨ ᱪᱮᱛᱟᱱ ᱚᱱᱟ ᱨᱮᱱᱟᱜ ᱪᱮᱫ ᱞᱮᱠᱟ ᱮᱱᱮᱢ ᱟᱨᱠᱤ, ᱠᱟᱞᱪᱟᱨᱟᱞ ᱤᱱᱯᱷᱞᱩᱭᱮᱱᱥᱮᱥ ᱪᱮᱫ, ᱛᱚ ᱚᱱᱟᱜᱤᱧ ᱟᱸᱡᱚᱢ ᱟᱵᱚᱱ ᱠᱟᱱᱟ ᱟᱨᱠᱤ᱾ ᱠᱟᱛᱷᱟ ᱨᱮᱠᱚ ᱢᱮᱱᱟ, ᱱᱟᱜᱟᱢ ᱜᱮ ᱡᱟᱹᱛᱤᱭᱟᱜ ᱟᱜᱟᱢ ᱫᱚ᱾ ᱡᱟᱦᱟᱸᱭ ᱡᱟᱹᱛᱤᱭᱟᱜ ᱱᱟᱜᱟᱢ ᱵᱟᱹᱱᱩᱜᱼᱟ, ᱩᱱᱠᱩ ᱡᱟᱹᱛᱤᱭᱟᱜ ᱟᱜᱟᱢ ᱵᱟᱹᱱᱩᱜᱼᱟ᱾ ᱱᱟᱜᱟᱢ ᱵᱟᱹᱱᱩᱜᱼᱟ, ᱱᱚᱝᱠᱟᱱ ᱡᱟᱹᱛᱤ ᱫᱷᱩᱲᱤ ᱫᱷᱟᱹᱨᱛᱤ ᱨᱮ ᱵᱟᱹᱱᱩᱜ ᱠᱚᱣᱟ᱾ ᱡᱚᱛᱚ ᱡᱟᱹᱛᱤᱭᱟᱜ ᱜᱮ ᱱᱟᱜᱟᱢ ᱫᱚ ᱢᱮᱱᱟᱜᱼᱟ᱾ ᱟᱵᱚ ᱥᱟᱱᱛᱟᱲ ᱡᱟᱹᱛᱤᱭᱟᱜ ᱦᱚᱸ ᱢᱤᱫ ᱟᱹᱰᱤ ᱢᱚᱡᱽ ᱱᱟᱜᱟᱢ ᱢᱮᱱᱟᱜᱼᱟ᱾ ᱢᱮᱱᱠᱷᱟᱱ ᱡᱚᱛᱷᱟᱛ ᱠᱷᱚᱸᱫᱽᱨᱚᱸᱫᱽ, ᱚᱞᱵᱤᱞ ᱟᱨ ᱪᱟᱨᱪᱟ ᱚᱵᱷᱟᱵ ᱛᱮ ᱚᱱᱟ ᱱᱟᱜᱟᱢ ᱫᱚ ᱟᱹᱰᱤ ᱛᱟᱨᱟᱞ ᱵᱟᱥᱟᱞ ᱟᱨ ᱫᱟᱱᱟᱝ ᱨᱮ ᱢᱮᱱᱟᱜᱼᱟ᱾ ᱡᱟᱹᱛᱤ ᱡᱟᱹᱛᱤᱭᱟᱜ ᱜᱮ ᱡᱮᱦᱮᱛᱩ ᱱᱟᱜᱟᱢ ᱢᱮᱱᱟᱜᱼᱟ, ᱚᱱᱟᱛᱮ ᱢᱟᱹᱱᱢᱤ ᱫᱚ ᱱᱟᱜᱟᱢ ᱠᱷᱚᱱ ᱜᱮ ᱟᱜᱟᱢ ᱫᱤᱱ ᱨᱮ ᱵᱟᱧᱪᱟᱣ ᱨᱮᱭᱟᱜ ᱨᱚᱥᱚᱫ ᱠᱚ ᱧᱟᱢᱟ᱾ ᱢᱟᱹᱱᱢᱤᱭᱟᱜ ᱡᱟᱱᱟᱢ ᱠᱷᱚᱱ ᱜᱩᱡᱩᱜ ᱦᱟᱹᱵᱤᱡ ᱢᱤᱫ ᱟᱹᱰᱤ ᱢᱚᱡᱽ ᱱᱟᱜᱟᱢ ᱢᱮᱱᱟᱜᱼᱟ, ᱡᱮᱞᱮᱠᱟ ᱡᱤᱭᱚᱱ ᱨᱮᱭᱟᱜ ᱱᱟᱜᱟᱢ, ᱥᱚᱥᱱᱚᱜ ᱞᱟᱦᱟᱱᱛᱤ ᱨᱮᱭᱟᱜ ᱱᱟᱜᱟᱢ, ᱚᱱᱠᱟᱜᱮ ᱥᱟᱶᱦᱮᱫ ᱨᱮᱭᱟᱜ ᱦᱚᱸ ᱱᱟᱜᱟᱢ᱾ ᱥᱟᱶᱦᱮᱫ ᱫᱚ ᱢᱟᱹᱱᱢᱤᱭᱟᱜ ᱢᱟᱹᱱᱢᱤ ᱡᱤᱭᱚᱱ ᱨᱮᱭᱟᱜ ᱜᱮ ᱢᱤᱫ ᱦᱤᱸᱥ ᱠᱟᱱᱟ᱾ ᱢᱟᱹᱱᱢᱤᱭᱟᱜ ᱥᱟᱶᱦᱮᱫ ᱨᱮᱜᱮ ᱥᱟᱶᱦᱮᱫ ᱫᱚ ᱢᱮᱱᱟᱜᱼᱟ᱾ ᱢᱟᱹᱱᱢᱤ ᱚᱠᱟ ᱦᱤᱞᱳᱜ ᱥᱚᱥᱱᱚᱜ ᱰᱟᱦᱟᱨ ᱛᱮᱠᱚ ᱢᱚᱦᱰᱟᱭᱮᱱᱟ, ᱩᱱ ᱦᱤᱞᱳᱜ ᱠᱷᱚᱱ ᱜᱮ ᱥᱟᱶᱦᱮᱫ ᱪᱟᱨᱪᱟ ᱫᱚ ᱮᱛᱚᱦᱚᱵ ᱞᱮᱱᱟ᱾ ᱛᱚᱵᱮ ᱩᱱ ᱵᱤᱫᱟᱹᱞ ᱨᱮᱭᱟᱜ ᱥᱟᱶᱦᱮᱫ ᱪᱟᱨᱪᱟ ᱫᱚ ᱥᱚᱪᱮᱛᱚᱱ ᱥᱟᱶᱦᱮᱫ ᱪᱟᱨᱪᱟ ᱫᱚ ᱵᱟᱝ ᱛᱟᱦᱮᱸ ᱠᱟᱱᱟ᱾ ᱩᱱ ᱵᱤᱫᱟᱹᱞ ᱨᱮᱭᱟᱜ ᱥᱟᱶᱦᱮᱫ ᱪᱟᱨᱪᱟ ᱫᱚ ᱚᱯᱥᱚᱨ ᱵᱮᱲᱟ ᱵᱤᱛᱟᱹᱣ, ᱫᱤᱱᱟᱹᱢ ᱡᱤᱭᱚᱱ ᱨᱮᱭᱟᱜ ᱱᱟᱱᱟ ᱜᱷᱚᱴᱚᱱᱟ, ᱫᱩᱠᱢᱟᱹᱭ ᱡᱚᱝ ᱨᱮᱭᱟᱜ ᱠᱟᱛᱷᱟ, ᱡᱤᱵᱽ ᱡᱤᱭᱟᱹᱞᱤ ᱥᱟᱶ ᱞᱟᱹᱲᱦᱟᱹᱭ ᱨᱮᱭᱟᱜ ᱠᱟᱛᱷᱟ ᱠᱚᱜᱮ ᱟᱹᱰᱤ ᱞᱮᱠᱟᱱ ᱪᱤᱛᱟᱹᱨ ᱛᱟᱞᱟ ᱛᱮᱠᱚ ᱥᱟᱵ ᱨᱟᱠᱟᱵᱮᱫ ᱛᱟᱦᱮᱸᱫ᱾ ᱱᱚᱝᱠᱟᱱ ᱠᱟᱹᱢᱤ ᱦᱚᱨᱟ ᱠᱚᱨᱮ ᱢᱤᱫ ᱥᱮᱫ ᱛᱮ ᱡᱮᱢᱚᱱ ᱱᱟᱜᱟᱢ ᱨᱮᱭᱟᱜ ᱫᱩᱨᱤᱵᱽ ᱥᱟᱵ ᱨᱟᱠᱟᱵ ᱠᱟᱱ ᱛᱟᱦᱮᱸᱫ, ᱚᱱᱠᱟᱜᱮ ᱱᱟᱜᱟᱢ ᱥᱟᱶ ᱥᱟᱶᱛᱮ ᱥᱟᱶᱦᱮᱫ ᱦᱚᱸ ᱦᱟᱨᱟ ᱵᱩᱨᱩ ᱤᱫᱤᱜ ᱠᱟᱱ ᱛᱟᱦᱮᱸᱫ᱾ ᱱᱚᱰᱮ ᱢᱮᱱ ᱞᱟᱹᱠᱛᱤ ᱠᱟᱱᱟ, ᱥᱚᱥᱱᱚᱜ ᱰᱟᱦᱟᱨ ᱨᱮ ᱥᱟᱶᱦᱮᱫ ᱪᱚᱨᱪᱟ ᱫᱚ ᱵᱟᱨ ᱞᱮᱠᱟᱛᱮ ᱦᱩᱭᱩᱜ ᱠᱟᱱ ᱛᱟᱦᱮᱸᱫ᱾ ᱢᱤᱫ ᱫᱚ ᱪᱤᱛᱟᱹᱨ ᱠᱟᱹᱨᱫᱷᱟᱹᱱᱤ ᱠᱟᱹᱢᱤ ᱠᱚ ᱛᱟᱞᱟᱛᱮ, ᱫᱚᱥᱟᱨ ᱫᱚ ᱥᱮᱨᱮᱧ ᱫᱩᱨᱟᱹᱝ, ᱵᱤᱱᱛᱤ ᱵᱟᱠᱷᱮᱬ, ᱠᱩᱫᱩᱢ ᱮᱢᱟᱱ ᱠᱚ ᱛᱟᱞᱟᱛᱮ᱾ ᱢᱮᱱᱫᱚ ᱢᱚᱪᱟ ᱢᱚᱪᱟᱛᱮ ᱥᱟᱶᱦᱮᱫ ᱪᱟᱨᱪᱟ᱾ ᱢᱚᱪᱟ ᱢᱚᱪᱟᱛᱮ ᱥᱟᱶᱦᱮᱫ ᱪᱟᱨᱪᱟ ᱫᱚ ᱮᱠᱷᱮᱱ ᱥᱟᱱᱛᱟᱲ ᱡᱟᱹᱛᱤᱭᱟᱜ ᱵᱮᱯᱟᱨ ᱥᱩᱢᱩᱝ ᱫᱚ ᱵᱟᱝ ᱠᱟᱱᱟ᱾ ᱢᱤᱫ ᱚᱠᱛᱮ ᱥᱟᱱᱟᱢ ᱢᱟᱱᱣᱟ ᱡᱟᱹᱛᱤ ᱜᱮ ᱢᱚᱪᱟ ᱢᱚᱪᱟᱛᱮ ᱥᱟᱶᱦᱮᱫ ᱠᱚ ᱪᱟᱨᱪᱟᱭᱮᱫ ᱛᱟᱦᱮᱸᱫ᱾ ᱟᱨ ᱱᱚᱝᱠᱟ ᱠᱟᱛᱮ ᱜᱮ ᱥᱟᱶᱦᱮᱫ ᱫᱚ ᱵᱟᱧᱪᱟᱣ ᱛᱟᱦᱮᱱ ᱠᱟᱱ ᱛᱟᱦᱮᱸᱫ᱾ ᱡᱮᱞᱮᱠᱟ, ᱡᱮᱜᱮᱛ ᱡᱟᱠᱟᱛ ᱨᱮᱭᱟᱜ ᱡᱮᱛᱮ ᱠᱷᱚᱱ ᱢᱟᱨᱟᱝ ᱥᱟᱶᱦᱮᱫ ᱯᱩᱛᱷᱤ ᱨᱤᱜᱽᱵᱮᱫ ᱦᱚᱸ ᱢᱤᱫ ᱫᱤᱱ ᱫᱚ ᱢᱚᱪᱟ ᱢᱚᱪᱟ ᱛᱮᱜᱮ ᱡᱤᱭᱟᱹᱲ ᱛᱟᱦᱮᱸ ᱠᱟᱱᱟ᱾ ᱮᱢᱚᱱ ᱪᱮᱫ ᱜᱨᱤᱠ ᱨᱳᱢᱟᱱ ᱫᱤᱥᱚᱢ ᱠᱚᱨᱮ ᱦᱚᱸ ᱚᱱᱟ ᱢᱚᱪᱟ ᱢᱚᱪᱟ ᱥᱟᱶᱦᱮᱫ ᱨᱮᱭᱟᱜ ᱨᱤᱛᱤ ᱨᱮᱣᱟᱡᱽ ᱫᱚ ᱛᱟᱦᱮᱸ ᱠᱟᱱᱟ᱾ ᱥᱚᱥᱱᱚᱜ ᱨᱮᱭᱟᱜ ᱞᱟᱦᱟᱱᱛᱤ ᱥᱟᱶ ᱥᱟᱶᱛᱮ ᱡᱟᱹᱛᱤ ᱥᱮᱪᱮᱫ ᱛᱮᱠᱚ ᱞᱟᱦᱟ ᱞᱮᱱᱠᱷᱟᱱ, ᱡᱟᱦᱟᱸᱭ ᱡᱟᱹᱛᱤ ᱥᱮᱪᱮᱫ ᱛᱮᱠᱚ ᱞᱟᱦᱟᱭᱮᱱᱟ, ᱩᱱᱠᱩᱣᱟᱜ ᱥᱟᱶᱦᱮᱫ ᱪᱟᱨᱪᱟ ᱚᱞ ᱵᱤᱞ ᱛᱟᱞᱟᱛᱮ ᱞᱟᱦᱟ ᱤᱫᱤᱭᱮᱱᱟ᱾ ᱢᱮᱱᱠᱷᱟᱱ ᱟᱹᱫᱤᱵᱟᱹᱥᱤ ᱜᱟᱛᱟᱠ ᱨᱮᱱ ᱥᱟᱸᱜᱮ ᱦᱚᱲᱟᱜ ᱥᱟᱶᱦᱮᱫ ᱪᱟᱨᱪᱟ ᱫᱚ ᱟᱹᱰᱤ ᱫᱤᱱ ᱥᱮ ᱡᱟᱦᱟᱸ ᱡᱟᱹᱛᱤ ᱥᱮᱪᱮᱫ ᱛᱮᱠᱚ ᱞᱟᱦᱟ ᱞᱮᱱᱠᱷᱟᱱ, ᱡᱟᱦᱟᱸᱭ ᱡᱟᱹᱛᱤ ᱥᱮᱪᱮᱫ ᱛᱮᱠᱚ ᱞᱟᱦᱟᱭᱮᱱᱟ, ᱩᱱᱠᱩᱣᱟᱜ ᱥᱟᱶᱦᱮᱫ ᱪᱟᱨᱪᱟ ᱚᱞ ᱵᱤᱞ ᱛᱟᱞᱟᱛᱮ ᱞᱟᱦᱟ ᱤᱫᱤᱭᱮᱱᱟ᱾ ᱢᱮᱱᱠᱷᱟᱱ ᱟᱹᱫᱤᱵᱟᱹᱥᱤ ᱜᱟᱛᱟᱠ ᱨᱮᱱ ᱥᱟᱸᱜᱮ ᱦᱚᱲᱟᱜ ᱥᱟᱶᱦᱮᱫ ᱪᱟᱨᱪᱟ ᱫᱚ ᱟᱹᱰᱤ ᱫᱤᱱ ᱫᱤᱱᱟᱹᱢ ᱡᱤᱭᱚᱱ ᱨᱮ ᱵᱟᱧᱪᱟᱣ ᱛᱟᱦᱮᱸ ᱜᱮ ᱟᱹᱰᱤ ᱢᱟᱨᱟᱝ ᱪᱮᱞᱮᱧᱡᱽ ᱠᱚ ᱢᱚᱱᱮᱭᱮᱫ ᱛᱟᱦᱮᱸᱫ᱾ ᱯᱨᱚᱠᱨᱤᱛᱤ ᱨᱮᱭᱟᱜ ᱞᱤᱞᱟᱹ, ᱡᱤᱵᱽ ᱡᱤᱭᱟᱹᱞᱤᱭᱟᱜ ᱦᱟᱵᱮᱲ ᱠᱷᱚᱱ ᱵᱟᱧᱪᱟᱣ ᱞᱟᱹᱜᱤᱫ ᱫᱤᱱᱟᱹᱢ ᱡᱤᱭᱚᱱ ᱨᱮ ᱢᱤᱫᱴᱟᱝ ᱵᱚᱛᱚᱨ ᱟᱨ ᱟᱥᱠᱮᱛ ᱮ ᱠᱟᱹᱢᱤᱭᱮᱫ ᱛᱟᱦᱮᱸᱫ᱾ ᱚᱱᱟᱛᱮ ᱡᱟᱹᱱᱤᱡ ᱢᱚᱪᱟ ᱢᱚᱪᱟᱛᱮ ᱡᱟᱦᱟᱸ ᱥᱟᱶᱦᱮᱫ ᱪᱟᱞᱟᱜ ᱠᱟᱱ ᱛᱟᱦᱮᱸᱫ, ᱚᱱᱟ ᱠᱚᱨᱮ ᱫᱚ ᱡᱟᱹᱥᱛᱤ ᱠᱟᱭᱛᱮ ᱵᱚᱸᱜᱟ ᱵᱩᱨᱩ, ᱫᱷᱚᱨᱚᱢ ᱠᱚᱨᱮᱱᱟᱜ ᱠᱟᱛᱷᱟ ᱠᱚᱜᱮ ᱥᱚᱫᱚᱨᱚᱜ ᱠᱟᱱ ᱛᱟᱦᱮᱸᱫ᱾ ᱚᱵᱚᱥᱥᱚ ᱵᱚᱸᱜᱟ ᱵᱩᱨᱩ ᱠᱟᱛᱷᱟ ᱯᱟᱥᱱᱟᱣ ᱦᱚᱸ ᱥᱟᱶᱦᱮᱫ ᱪᱟᱨᱪᱟ ᱨᱮᱭᱟᱜ ᱢᱤᱫᱴᱟᱝ ᱡᱚᱥ ᱦᱩᱭ ᱫᱟᱲᱮᱭᱟᱜᱼᱟ᱾ ᱡᱮᱞᱮᱠᱟ, ᱮᱴᱟᱜ ᱮᱴᱟᱜ ᱯᱟᱹᱨᱥᱤ ᱠᱚᱨᱮ ᱢᱚᱫᱽᱫᱷᱚ ᱡᱩᱜᱽ ᱨᱮ ᱥᱟᱶᱦᱮᱫ ᱠᱚ, ᱢᱟᱱᱮ ᱵᱚᱸᱜᱟ ᱵᱩᱨᱩ ᱟᱜ ᱥᱟᱛᱟᱢ ᱤᱫᱤ ᱠᱟᱛᱮ ᱥᱟᱶᱦᱮᱫ ᱪᱟᱨᱪᱟ ᱦᱩᱭᱩᱜ ᱠᱟᱱ ᱛᱟᱦᱮᱸᱫ᱾ ᱟᱹᱫᱤ ᱯᱚᱨᱵᱚ ᱨᱮᱭᱟᱜ ᱥᱟᱱᱛᱟᱲᱤ ᱥᱟᱶᱦᱮᱫ ᱪᱟᱨᱪᱟ ᱚᱞ ᱵᱤᱞ ᱚᱵᱷᱟᱵ ᱛᱮ ᱥᱮᱨᱮᱧ ᱫᱩᱨᱟᱹᱝ, ᱵᱤᱱᱛᱤ ᱵᱟᱠᱷᱮᱬ ᱠᱚᱨᱮ ᱡᱤᱭᱟᱹᱲ ᱛᱟᱦᱮᱱ ᱠᱟᱱ ᱛᱟᱦᱮᱸᱫ᱾ ᱱᱚᱣᱟ ᱠᱟᱛᱷᱟ ᱮᱠᱮᱵᱟᱨᱮ ᱡᱳᱨ ᱠᱟᱛᱮ ᱫᱚ ᱢᱮᱱ ᱵᱟᱝ ᱜᱟᱱᱚᱜᱼᱟ᱾ ᱥᱮᱫᱟᱭ ᱥᱮᱨᱮᱧ ᱠᱚᱨᱮ ᱚᱞ ᱵᱤᱞ ᱨᱮᱭᱟᱜ ᱱᱤᱫᱚᱨᱥᱚᱱ ᱧᱮᱞᱚᱜᱼᱟ᱾ ᱡᱮᱞᱮᱠᱟ, ᱢᱩᱨᱢᱩ ᱠᱚᱫᱚ ᱵᱚᱭᱦᱟ ᱯᱩᱛᱷᱤ ᱵᱟᱵᱟ ᱠᱚ ᱯᱟᱲᱦᱟᱣᱟ, ᱵᱟᱫᱚᱞᱤ ᱠᱚᱭᱞᱟ ᱜᱟᱲᱛᱮ ᱞᱤᱠᱷᱚᱱ ᱜᱚᱲᱦᱚᱱ ᱪᱟᱞᱟᱜ ᱠᱟᱱ᱾ ᱱᱚᱣᱟ ᱥᱮᱨᱮᱧ ᱛᱟᱞᱟᱛᱮ ᱵᱟᱲᱟᱭᱚᱜ ᱠᱟᱱᱟ, ᱦᱚᱲ ᱯᱟᱹᱨᱥᱤ ᱛᱮᱦᱚᱸ ᱥᱟᱶᱦᱮᱫ ᱪᱟᱨᱪᱟ ᱫᱚ ᱦᱩᱭᱩᱜ ᱠᱟᱱ ᱛᱟᱦᱮᱸᱫ᱾ ᱚᱞ ᱵᱤᱞ ᱯᱩᱛᱷᱤ ᱠᱚᱦᱚᱸ ᱛᱟᱦᱮᱸ ᱠᱟᱱ ᱛᱟᱵᱚᱱᱟ᱾ ᱢᱮᱱᱠᱷᱟᱱ ᱩᱱ ᱡᱚᱦᱚᱜ ᱨᱮᱭᱟᱜ ᱥᱟᱱᱟᱢ ᱯᱩᱛᱷᱤ ᱢᱟᱞᱚᱴ ᱟᱠᱟᱱᱟ ᱟᱨ ᱚᱱᱟ ᱠᱟᱨᱚᱱ ᱛᱮ ᱟᱵᱚᱱᱟᱜ ᱯᱟᱹᱦᱤᱞ ᱥᱟᱥᱛᱚᱨ ᱥᱟᱶᱦᱮᱫ ᱟᱦᱞᱟ ᱫᱚ ᱥᱮᱨᱮᱧ ᱫᱩᱨᱟᱹᱝ, ᱵᱤᱱᱛᱤ ᱵᱟᱠᱷᱮᱬ, ᱜᱟᱢ ᱠᱟᱹᱦᱱᱤ ᱮᱢᱟᱱ ᱠᱚ ᱛᱟᱞᱟᱛᱮ ᱦᱮᱡ ᱟᱹᱜᱩ ᱟᱠᱟᱱᱟ᱾ ᱥᱟᱱᱛᱟᱲᱤ ᱥᱟᱶᱦᱮᱫ ᱨᱮᱭᱟᱜ ᱯᱷᱮᱰᱟᱛ ᱠᱟᱛᱷᱟ ᱤᱫᱤ ᱠᱟᱛᱮ ᱡᱮᱞᱮᱠᱟ ᱨᱟᱯᱟᱪᱟᱜ ᱨᱮᱭᱟᱜ ᱢᱩᱪᱟᱹᱫ ᱵᱟᱹᱱᱩᱜᱼᱟ, ᱚᱱᱠᱟᱜᱮ ᱜᱟᱹᱠᱷᱩᱲᱤᱭᱟᱹ ᱠᱚ ᱢᱩᱫᱽᱨᱮ ᱦᱚᱸ ᱵᱟᱲᱟᱭ ᱡᱚᱝ ᱨᱮᱭᱟᱜ ᱢᱩᱪᱟᱹᱫ ᱵᱟᱹᱱᱩᱜᱼᱟ᱾ ᱴᱷᱤᱠ ᱛᱤᱥ ᱥᱟᱱᱛᱟᱲᱤ ᱥᱟᱶᱦᱮᱫ ᱪᱟᱨᱪᱟ ᱮᱛᱚᱦᱚᱵ ᱞᱮᱱᱟ? ᱱᱚᱣᱟ ᱤᱫᱤ ᱠᱟᱛᱮ ᱱᱤᱛ ᱦᱚᱸ ᱟᱹᱰᱤ ᱨᱟᱯᱟᱪᱟᱜ ᱢᱮᱱᱟᱜᱼᱟ᱾ ᱠᱟᱛᱷᱟ ᱨᱟᱯᱟᱪᱟᱜ ᱢᱮᱱᱟᱜ ᱨᱮᱦᱚᱸ ᱟᱹᱰᱤ ᱦᱚᱲ ᱜᱮᱠᱚ ᱢᱚᱱᱮᱭᱟ ᱥᱤᱨᱡᱚᱱ ᱨᱮᱭᱟᱜ ᱵᱩᱴᱟᱹᱨᱮ ᱦᱟᱸᱥ ᱦᱟᱸᱥᱞᱤᱭᱟᱜ ᱵᱤᱞᱤ ᱠᱷᱚᱱ ᱵᱟᱨᱭᱟ ᱢᱟᱱᱣᱟ ᱠᱤᱱ ᱡᱟᱱᱟᱢ ᱞᱮᱱ ᱨᱮ ᱦᱟᱸᱥ ᱦᱟᱸᱥᱞᱤ ᱠᱤᱱ ᱨᱟᱜ ᱦᱚᱢᱚᱨ ᱥᱮᱨᱮᱧ ᱞᱮᱫ, ᱦᱟᱭ ᱦᱟᱭ ᱡᱟᱞᱟᱯᱩᱨᱤ ᱨᱮ ᱦᱟᱭ ᱦᱟᱭ ᱱᱩᱠᱤᱱ ᱢᱟᱱᱣᱟ, ᱦᱟᱭ ᱦᱟᱭ ᱵᱩᱥᱟᱹᱲ ᱟᱠᱟᱱ ᱠᱤᱱ, ᱦᱟᱭ ᱦᱟᱭ ᱛᱚᱠᱟᱨᱮ ᱫᱚᱦᱚ ᱠᱤᱱ᱾ ᱱᱚᱣᱟ ᱨᱚᱸᱫᱚᱱ ᱦᱚᱢᱚᱨ ᱥᱮᱨᱮᱧ ᱫᱚ ᱱᱟᱜᱟᱢ ᱟᱨ ᱚᱱᱚᱬᱦᱮ ᱨᱮᱭᱟᱜ ᱢᱤᱫ ᱚᱨᱥᱚᱝ ᱧᱮᱞᱚᱜᱼᱟ᱾ ᱱᱚᱝᱠᱟᱱ ᱟᱨ ᱢᱤᱫᱴᱟᱝ ᱪᱤᱛᱟᱹᱨ ᱧᱮᱞᱚᱜᱼᱟ, ᱡᱮᱠᱷᱮᱡ ᱯᱤᱞᱪᱩ ᱦᱟᱲᱟᱢ ᱯᱤᱞᱪᱩ ᱵᱩᱰᱷᱤ ᱨᱮᱱ ᱮᱭᱟᱭ ᱠᱩᱲᱤ ᱥᱩᱲᱠᱩᱡ ᱵᱤᱨ ᱛᱮ ᱟᱲᱟᱜ ᱥᱟᱠᱟᱢ ᱫᱩᱠᱢᱟᱹ ᱠᱚ ᱥᱮᱱᱚᱜ ᱛᱟᱦᱮᱸᱫ ᱟᱨ ᱚᱱᱟ ᱥᱩᱲᱠᱩᱡ ᱵᱤᱨ ᱨᱮᱭᱟᱜ ᱪᱟᱯᱟᱠᱤᱭᱟᱹ ᱵᱟᱲᱮ ᱡᱚᱨᱚ ᱨᱮ ᱡᱤᱞᱤᱭᱟᱹ ᱚᱠᱛᱮ ᱠᱚ ᱥᱮᱨᱮᱧ ᱞᱮᱫ, ᱵᱟᱲᱮ ᱞᱟᱛᱟᱨ ᱞᱟᱛᱟᱨ ᱛᱮ ᱡᱮᱞ ᱦᱚᱯᱚᱱ, ᱱᱟᱭᱚ ᱡᱮᱞ ᱜᱚᱫᱮ ᱵᱳᱭ ᱵᱤᱫᱤ ᱡᱮᱞ ᱦᱚᱯᱚᱱ᱾ ᱟᱹᱰᱤ ᱜᱟᱹᱠᱷᱩᱲᱤᱭᱟᱹ ᱜᱮᱠᱚ ᱢᱮᱱᱟ, ᱥᱩᱲᱠᱩᱡ ᱵᱤᱨ ᱪᱟᱯᱟᱠᱤᱭᱟᱹ ᱵᱟᱲᱮ ᱵᱩᱴᱟᱹ ᱨᱮ ᱮᱭᱟᱭ ᱠᱩᱲᱤᱭᱟᱜ ᱡᱤᱞᱤᱭᱟᱹᱝ ᱥᱮᱨᱮᱧ ᱥᱟᱱᱛᱟᱲ ᱢᱟᱱᱣᱟ ᱥᱟᱶᱦᱮᱫ ᱪᱚᱨᱪᱟ ᱨᱮᱜᱮ ᱥᱟᱱᱛᱟᱲ ᱢᱟᱱᱣᱟ ᱥᱟᱶᱦᱮᱫ ᱪᱚᱨᱪᱟ ᱫᱚ ᱮᱛᱚᱦᱚᱵ ᱞᱮᱱᱟ᱾ ᱥᱟᱱᱛᱟᱲᱤ ᱥᱟᱶᱦᱮᱫ ᱪᱚᱨᱪᱟ ᱤᱫᱤ ᱠᱟᱛᱮ ᱡᱟᱦᱟᱸ ᱛᱤᱱᱟᱹᱜ ᱜᱮ ᱨᱟᱯᱟᱪᱟᱜ ᱛᱟᱦᱮᱱ ᱨᱮᱦᱚᱸ, ᱛᱟᱦᱮᱸ ᱦᱚᱪᱚᱣᱟᱱ, ᱢᱮᱱᱠᱷᱟᱱ ᱱᱚᱣᱟ ᱠᱟᱛᱷᱟ ᱫᱚ ᱢᱟᱱᱟᱣ ᱜᱮ ᱦᱩᱭᱩᱜᱼᱟ᱾ ᱥᱟᱱᱛᱟᱲ ᱢᱟᱱᱣᱟ ᱠᱚᱣᱟᱜ ᱛᱟᱲᱟᱢ ᱰᱟᱦᱟᱨ ᱨᱮᱜᱮ ᱥᱟᱶᱦᱮᱫ ᱪᱚᱨᱪᱟ ᱫᱚ ᱮᱛᱚᱦᱚᱵ ᱞᱮᱱᱟ᱾ ᱯᱩᱭᱞᱩ ᱫᱚ ᱢᱚᱪᱟ ᱢᱚᱪᱟᱛᱮ ᱥᱮᱨᱮᱧ ᱫᱩᱨᱟᱹᱝ ᱮᱢᱟᱱ ᱠᱚᱨᱮ, ᱛᱟᱭᱚᱢ ᱛᱮ ᱥᱚᱥᱱᱚᱜ ᱨᱮᱭᱟᱜ ᱞᱟᱦᱟᱱᱛᱤ ᱥᱟᱶ ᱥᱟᱶᱛᱮ ᱚᱞ ᱵᱤᱞ ᱦᱚᱸ ᱮᱛᱚᱦᱚᱵ ᱞᱮᱱᱟ᱾ ᱱᱟᱜᱟᱢ ᱨᱮᱭᱟᱜ ᱛᱟᱲᱟᱢ ᱰᱟᱦᱟᱨ ᱢᱤᱫ ᱴᱷᱮᱱ ᱛᱤᱥ ᱦᱚᱸ ᱛᱷᱤᱨ ᱵᱟᱝ ᱛᱟᱦᱮᱱᱟ, ᱚᱱᱟ ᱫᱚ ᱞᱟᱦᱟ ᱟᱠᱟ ᱜᱮ ᱛᱟᱦᱮᱱᱟ᱾ ᱜᱟᱝ ᱱᱟᱹᱭ ᱥᱩᱲᱟᱹ ᱱᱟᱹᱭ ᱨᱮ ᱟᱹᱰᱤ ᱜᱟᱱ ᱫᱟᱜ ᱵᱚᱦᱮᱞ ᱯᱟᱨᱚᱢ ᱟᱠᱟᱱᱟ᱾ ᱟᱹᱰᱤ ᱞᱮᱠᱟᱱ ᱱᱟᱲᱦᱟ ᱯᱤᱲᱟᱹ ᱛᱟᱞᱟᱛᱮ ᱟᱵᱚ ᱥᱟᱱᱛᱟᱲ ᱦᱚᱲ ᱡᱤᱭᱚᱱ ᱵᱚᱱ ᱵᱤᱛᱟᱹᱣ ᱟᱠᱟᱫᱟ᱾ ᱮᱱ ᱨᱮᱦᱚᱸ ᱥᱚᱥᱱᱚᱜ ᱨᱮᱭᱟᱜ ᱛᱟᱲᱟᱢ ᱰᱟᱦᱟᱨ ᱫᱚ ᱢᱤᱫ ᱴᱷᱮᱱ ᱛᱤᱸᱜᱩ ᱛᱷᱤᱨ ᱵᱟᱝ ᱛᱟᱦᱮᱸ ᱠᱟᱱᱟ᱾ ᱠᱟᱞᱮ ᱨᱮᱭᱟᱜ ᱱᱤᱭᱚᱢ ᱛᱮ ᱥᱚᱥᱱᱚᱜ ᱞᱟᱦᱟ ᱥᱟᱶ ᱥᱟᱶᱛᱮ ᱟᱵᱚ ᱥᱟᱱᱛᱟᱲ ᱦᱚᱲᱟᱜ ᱪᱤᱱᱛᱟᱹ ᱪᱮᱛᱚᱱᱟ ᱵᱚᱫᱚᱞ ᱟᱠᱟᱱᱟ᱾ ᱫᱤᱱ ᱫᱤᱱ ᱛᱮ ᱥᱮᱪᱮᱫ ᱨᱮᱭᱟᱜ ᱛᱟᱹᱜᱤᱫ ᱵᱟᱲᱦᱟᱣ ᱤᱫᱤ ᱟᱠᱟᱱᱟ᱾ ᱟᱵᱚ ᱫᱤᱥᱚᱢ ᱨᱮ ᱢᱤᱥᱚᱱᱟᱨᱤ ᱠᱚᱣᱟᱜ ᱟᱜᱚᱢᱚᱱ ᱟᱨ ᱜᱚᱲᱚ ᱥᱚᱯᱚᱦᱚᱫ ᱟᱵᱚ ᱡᱟᱹᱛᱤ ᱨᱤᱱ ᱦᱚᱲ ᱠᱚ ᱢᱩᱫᱽᱨᱮ ᱥᱤᱠᱷᱱᱟᱹᱛ ᱟᱯᱱᱟᱨ ᱨᱮ ᱟᱹᱰᱤ ᱩᱫᱽᱜᱟᱹᱣ ᱮ ᱮᱢ ᱟᱠᱟᱫ ᱠᱚᱣᱟ᱾ ᱢᱤᱥᱚᱱᱟᱨᱤ ᱦᱚᱛᱮᱛᱮ ᱥᱟᱱᱛᱟᱲᱤ ᱯᱟᱹᱨᱥᱤ ᱟᱨ ᱥᱟᱶᱦᱮᱫ ᱨᱮᱭᱟᱜ ᱞᱟᱦᱟᱱᱛᱤ, ᱱᱚᱣᱟ ᱠᱟᱛᱷᱟ ᱫᱚ ᱠᱳᱱᱳ ᱢᱚᱛᱮ ᱜᱮ ᱵᱟᱭ ᱚᱥᱤᱠᱟᱹᱨ ᱜᱟᱱᱚᱜᱼᱟ᱾ ᱵᱷᱟᱨᱚᱛ ᱫᱤᱥᱚᱢ ᱨᱮ ᱢᱤᱥᱚᱱᱟᱨᱤ ᱠᱚᱣᱟᱜ ᱥᱟᱱᱛᱟᱲᱤ ᱯᱟᱹᱨᱥᱤ ᱟᱨ ᱥᱟᱶᱦᱮᱫ ᱪᱟᱨᱪᱟ ᱛᱟᱭᱚᱢ ᱨᱮ ᱵᱟᱨᱭᱟ ᱡᱚᱥ ᱛᱟᱦᱮᱸ ᱠᱟᱱᱟ᱾ ᱢᱤᱫ ᱫᱚ ᱥᱟᱱᱛᱟᱲ ᱠᱚ ᱢᱩᱫᱽᱨᱮ ᱤᱥᱟᱹᱭ ᱫᱷᱚᱨᱚᱢ ᱯᱟᱥᱱᱟᱣ ᱞᱟᱹᱜᱤᱫ ᱥᱟᱱᱛᱟᱲ ᱯᱟᱹᱨᱥᱤ ᱪᱮᱫ ᱞᱟᱜᱟᱜᱼᱟ, ᱫᱚᱥᱟᱨ ᱫᱚ ᱥᱟᱱᱛᱟᱲᱤ ᱯᱟᱹᱨᱥᱤ ᱛᱮ ᱥᱮᱨᱮᱧ ᱫᱩᱨᱟᱹᱝ ᱛᱩᱢᱟᱹᱞ ᱟᱨ ᱚᱞ ᱵᱤᱞ ᱠᱟᱛᱮ ᱥᱟᱱᱛᱟᱲ ᱠᱚ ᱨᱤᱡᱷᱟᱹᱣ ᱠᱚ ᱦᱩᱭᱩᱜᱼᱟ᱾ ᱢᱤᱥᱚᱱᱟᱨᱤ ᱯᱚᱨᱵᱚ ᱨᱮᱭᱟᱜ ᱮᱛᱚᱦᱚᱵ ᱥᱮᱫ ᱫᱚ ᱱᱚᱝᱠᱟ ᱛᱮᱜᱮ ᱥᱟᱱᱛᱟᱲᱤ ᱥᱟᱶᱦᱮᱫ ᱪᱟᱨᱪᱟ ᱟᱨ ᱩᱛᱱᱟᱹᱣ ᱦᱩᱭᱩᱜ ᱠᱟᱱ ᱛᱟᱦᱮᱸᱫ᱾ ᱱᱟᱜᱟᱢ ᱥᱮᱫ ᱱᱟᱥᱮ ᱠᱚᱭᱚᱜ ᱞᱮᱠᱷᱟᱱ ᱧᱮᱞᱚᱜᱼᱟ, ᱢᱤᱥᱚᱱᱟᱨᱤ ᱠᱚᱣᱟᱜ ᱥᱟᱱᱛᱟᱲᱤ ᱥᱟᱶᱦᱮᱫ ᱪᱟᱨᱪᱟ ᱨᱮᱭᱟᱜ ᱯᱩᱭᱞᱩ ᱥᱮᱫ ᱫᱚ ᱥᱮᱫᱟᱭ ᱥᱮᱨᱮᱧ ᱛᱩᱢᱟᱹᱞ, ᱵᱟᱭᱵᱮᱞ ᱨᱮᱭᱟᱜ ᱥᱟᱱᱛᱟᱲᱤ ᱛᱚᱨᱡᱚᱢᱟ ᱮᱢᱟᱱ ᱠᱚ ᱚᱞᱚᱜ ᱠᱟᱱ ᱛᱟᱦᱮᱸᱫ᱾ ᱡᱮᱞᱮᱠᱟ ᱨᱮᱵᱷᱟᱨᱮᱱᱰ ᱡᱮᱨᱮᱢᱤᱭᱚ ᱯᱷᱤᱞᱤᱯᱟᱜ ᱥᱮᱨᱮᱧ ᱯᱩᱛᱷᱤ, ᱨᱮᱵᱷᱟᱨᱮᱱᱰ ᱤ ᱦᱩᱠᱥᱞᱤᱭᱟᱜ ᱥᱟᱱᱛᱟᱲᱤ ᱥᱮᱨᱮᱧ ᱯᱩᱛᱷᱤ, ᱵᱟᱭᱵᱮᱞ ᱨᱮᱭᱟᱜ ᱠᱟᱹᱦᱱᱤ, ᱜᱚᱥᱯᱮᱞ ᱚᱯᱷ ᱢᱮᱛᱷᱤᱭᱩ ᱨᱮᱭᱟᱜ ᱥᱟᱱᱛᱟᱲᱤ ᱛᱚᱨᱡᱚᱢᱟ, ᱨᱮᱵᱷᱟᱨᱮᱱᱰ ᱰᱟᱵᱞᱤᱭᱩ ᱴᱤ ᱥᱴᱚᱨᱥᱟᱜ ᱥᱟᱱᱛᱟᱲᱤ ᱯᱟᱹᱨᱥᱤ ᱛᱮ ᱥᱮᱨᱮᱧ ᱯᱩᱛᱷᱤ, ᱥᱟᱱᱛᱟᱲᱤ ᱥᱮᱨᱮᱧ ᱯᱩᱛᱷᱤ ᱚᱞ ᱞᱮᱫᱟ ᱟᱨ ᱜᱤᱨᱡᱟᱹ ᱨᱮᱭᱟᱜ ᱱᱤᱭᱚᱢᱟᱵᱚᱞᱤ ᱜᱤᱨᱡᱟ ᱫᱷᱟᱨᱟ ᱧᱩᱛᱩᱢᱟᱱ ᱢᱤᱫ ᱯᱩᱛᱷᱤ ᱩᱪᱷᱟᱹᱱ ᱞᱮᱫᱼᱟ᱾ ᱨᱮᱵᱷᱟᱨᱮᱱᱰ ᱥᱤ ᱡᱚᱱᱥᱚᱱ ᱦᱚᱸ ᱢᱤᱫ ᱥᱟᱱᱛᱟᱲᱤ ᱥᱮᱨᱮᱧ ᱯᱩᱛᱷᱤ ᱚᱞ ᱞᱮᱫᱟᱭ᱾ ᱥᱟᱱᱛᱟᱲᱤ ᱯᱟᱹᱨᱥᱤ ᱟᱨ ᱥᱟᱶᱦᱮᱫ ᱞᱟᱦᱟᱱᱛᱤ ᱨᱮ ᱨᱮᱵᱷᱟᱨᱮᱱᱰ ᱮᱞ ᱳ ᱥᱠᱨᱩᱯᱩᱞ ᱟᱹᱰᱤᱜᱟᱱ ᱠᱟᱹᱢᱤ ᱟᱠᱟᱫᱟ᱾ ᱟᱭᱢᱟ ᱞᱮᱠᱟᱱ ᱯᱩᱛᱷᱤ ᱯᱚᱛᱚᱵ ᱥᱟᱶ ᱥᱟᱶᱛᱮ ᱥᱮᱨᱮᱧ ᱯᱩᱛᱷᱤ ᱟᱨ ᱵᱟᱭᱵᱮᱞ ᱨᱮᱭᱟᱜ ᱱᱟᱣᱟ ᱱᱤᱭᱚᱢ ᱥᱟᱱᱛᱟᱲᱤ ᱛᱮ ᱩᱪᱷᱟᱹᱱ ᱞᱮᱫᱟ᱾ ᱥᱟᱨᱮᱝᱜᱟ ᱢᱤᱥᱚᱱ ᱨᱮᱱ ᱨᱮᱵᱷᱟᱨᱮᱱᱰ ᱤ ᱡᱤ ᱢᱮᱱ ᱠᱩᱫᱩᱢ, ᱦᱚᱲ ᱥᱮᱨᱮᱧ ᱮᱢᱟᱱ ᱠᱚ ᱛᱩᱢᱟᱹᱞ ᱠᱟᱛᱮ ᱥᱟᱱᱛᱟᱲᱤ ᱛᱮ ᱢᱤᱫᱴᱟᱝ ᱯᱩᱛᱷᱤ ᱦᱚᱸᱭ ᱚᱞ ᱞᱮᱫᱟ᱾